ᱢᱤᱫ ᱢᱟᱦᱟ ᱦᱚ ᱚᱱᱚᱞᱤᱭᱟᱹ ᱠᱚᱵᱤ ᱥᱚᱢᱢᱮᱞᱚᱱᱤ ᱴᱷᱟᱹᱠᱩᱨᱢᱩᱸᱰᱟᱹ ᱨᱮᱱᱟᱜ ᱯᱨᱚᱢᱤᱲᱟ ᱦᱳᱴᱮᱞ ᱢᱤᱫᱩᱱ ᱵᱟᱠᱷᱩᱞ ᱨᱮ ᱦᱚ ᱥᱟᱶᱦᱮᱫ ᱚᱱᱚᱞᱤᱭᱟᱹ ᱠᱚᱵᱤ ᱥᱚᱢᱢᱮᱞᱚᱱᱤ 2023 ᱨᱚᱵᱤᱵᱟᱨ ᱦᱤᱞᱚᱜ ᱦᱩᱭ ᱥᱟᱹᱛ ᱮᱱᱟ᱾ ᱦᱚ ᱥᱟᱱᱟᱜᱟᱢ ᱟᱹᱠᱤᱛᱮ ᱢᱮ ᱟᱨ ᱦᱚ ᱮᱡᱩᱠᱮᱥᱚᱱ ᱠᱟᱣᱩᱱᱥᱤᱞ ᱦᱚᱛᱮᱛᱮ ᱦᱩᱭ ᱞᱮᱱᱟ᱾ ᱱᱚᱣᱟ ᱥᱟᱶᱦᱮᱫ ᱥᱮᱢᱞᱮᱫ ᱨᱮ ᱩᱲᱤᱥᱥᱟ, ᱡᱷᱟᱲᱠᱷᱚᱸᱰ, ᱳᱭᱮᱥᱴ ᱵᱮᱝᱜᱚᱞ ᱠᱷᱚᱱ 100 ᱠᱷᱚᱱ ᱡᱟᱹᱥᱛᱤ ᱦᱚ ᱵᱷᱟᱥᱟ ᱚᱱᱚᱞᱤᱭᱟᱹ ᱱᱤᱡᱚᱨ ᱱᱤᱡᱚᱨᱟᱜ ᱚᱱᱚᱞ ᱠᱚ ᱯᱟᱲᱦᱟᱣ ᱞᱮᱫᱼᱟ᱾ ᱱᱚᱣᱟ ᱚᱱᱚᱞᱤᱭᱟᱹ ᱥᱮᱢᱞᱮᱫ ᱨᱮ ᱢᱟᱨᱟᱝ ᱯᱮᱲᱟ ᱞᱮᱠᱟᱛᱮ ᱚᱱᱚᱞᱤᱭᱟᱹ ᱫᱚᱵᱟᱨᱟ ᱵᱩᱲᱤ ᱩᱲᱤ ᱦᱚ ᱥᱟᱶᱦᱮᱫ ᱨᱮᱱᱟᱜ ᱱᱤᱛᱚᱜᱟᱜ ᱟᱨ ᱟᱜᱟᱢ ᱨᱮᱱᱟᱜ ᱠᱟᱛᱷᱟ ᱠᱚᱭ ᱯᱟᱨᱦᱟᱲ ᱥᱟᱺᱦᱤᱡ ᱮ ᱞᱟᱹᱭ ᱥᱚᱫᱚᱨ ᱞᱮᱫᱼᱟ᱾ ᱚᱱᱚᱞᱤᱭᱟᱹ ᱠᱟᱥᱨᱟᱭ ᱠᱩᱫᱮᱫᱟ ᱦᱚ ᱥᱟᱶᱦᱮᱫ ᱨᱮᱱᱟᱜ ᱞᱟᱹᱠᱛᱤ ᱤᱫᱤ ᱠᱟᱛᱮ ᱞᱟᱹᱭ ᱥᱚᱫᱚᱨ ᱞᱮᱫᱼᱟ᱾ ᱯᱟᱨᱥᱮᱛ ᱫᱤᱵᱟᱠᱚᱨ ᱥᱚᱭ ᱦᱚ ᱥᱟᱶᱦᱮᱫ ᱨᱮᱱᱟᱜ ᱱᱟᱜᱟᱢ ᱟᱨ ᱚᱱᱟ ᱠᱚᱨᱮᱱᱟᱜ ᱞᱟᱹᱠᱛᱤ ᱟᱨ ᱯᱨᱚᱪᱟᱨ ᱯᱨᱚᱥᱟᱨ ᱞᱟᱹᱠᱛᱤᱭᱟᱱᱟ ᱢᱮᱱᱛᱮ ᱞᱟᱹᱭ ᱥᱚᱫᱚᱨ ᱞᱮᱫᱼᱟ᱾ ᱱᱚᱣᱟ ᱦᱚ ᱥᱟᱶᱦᱮᱫ ᱥᱮᱢᱞᱮᱫ ᱨᱮ ᱥᱮᱴᱮᱨ ᱞᱮᱱ ᱚᱱᱚᱞᱤᱭᱟᱹ ᱠᱚ ᱥᱚᱨᱠᱟᱨᱟᱜ ᱜᱚᱲᱚ ᱥᱚᱦᱚᱫ ᱱᱤᱦᱟᱹᱛᱤ ᱞᱟᱹᱠᱛᱤᱭᱟᱱᱟ ᱢᱮᱱᱛᱮ ᱠᱚ ᱫᱟᱹᱵᱤ ᱞᱮᱫᱼᱟ᱾ ᱱᱚᱣᱟ ᱥᱮᱢᱞᱮᱫ ᱨᱮ ᱨᱟᱢᱨᱟᱭ ᱵᱚᱱᱫᱤᱭᱟ, ᱢᱳᱦᱚᱱ ᱵᱟᱜᱮ, ᱢᱤᱞᱤ ᱠᱟᱨᱩᱣᱟ, ᱴᱤᱝᱠᱩ ᱥᱤᱝᱠᱩ, ᱫᱚᱢᱚᱭᱚᱱᱛᱤ ᱥᱚᱭ, ᱢᱚᱛᱷᱩᱨᱟ ᱥᱚᱭ ᱮᱢᱟᱱ ᱠᱚ ᱜᱚᱲᱚ ᱥᱚᱦᱚᱫ ᱠᱚ ᱮᱢ ᱞᱮᱫᱼᱟ᱾ ᱴᱷᱟᱹᱠᱩᱨᱢᱩᱸᱰᱟᱹ ᱠᱷᱚᱱ ᱵᱚᱥᱚᱱᱛ ᱠᱩᱢᱟᱨ ᱥᱚᱨᱮᱱ ᱛᱤᱠᱤᱱᱟᱜ ᱨᱤᱯᱳᱨᱴ, ᱟᱹᱫᱤᱢ ᱱᱤᱭᱩᱡᱽ᱾ ᱟᱧ ᱠᱟᱥᱨᱮ ᱠᱩᱫᱟᱹᱫᱮ, ᱱᱤᱱᱛᱟ ᱛᱤᱥᱤᱝ ᱟᱵᱩ ᱵᱩ ᱵᱮᱴᱟ ᱠᱟᱱᱟ ᱡᱟᱢᱥᱮᱫᱽᱯᱩᱨ ᱨᱮᱛᱮ᱾ ᱟᱵᱩ ᱦᱚ ᱞᱤᱴᱟᱨᱮᱪᱟᱨ ᱨᱮᱭᱟᱜ ᱵᱤᱥᱚᱭ ᱨᱮ, ᱦᱚ ᱥᱟᱦᱤᱛᱭᱚ ᱨᱮᱭᱟᱜ ᱵᱤᱥᱚᱭ ᱨᱮ ᱱᱤᱱᱛᱟ ᱨᱮ ᱡᱟᱜᱟᱨ ᱛᱮᱵᱩ ᱵᱮᱴᱟ ᱠᱟᱱᱟ, ᱦᱚ ᱯᱚᱭᱮᱴ ᱚᱸᱰᱚ ᱨᱟᱭᱴᱟᱨ ᱠᱚᱣᱟᱜ ᱢᱤᱴ ᱨᱮ, ᱴᱷᱟᱹᱠᱩᱨᱢᱩᱸᱰᱟᱹ ᱨᱮ᱾ ᱛᱤᱥᱤᱝ ᱚᱠᱚᱱ ᱡᱟᱜᱟᱨ ᱠᱚ ᱟᱹᱞᱤᱧ ᱡᱟᱜᱟᱨ ᱥᱟᱜᱟᱢ ᱟᱹᱜᱩ ᱛᱮᱰᱮ, ᱤᱱᱟᱹ ᱠᱚ ᱟᱯᱮ ᱢᱟᱱ ᱥᱟᱢᱱᱟᱝ ᱠᱚ ᱛᱟᱨᱮ ᱤᱱᱟᱹᱧ ᱡᱟᱜᱟᱨ ᱛᱟᱨ ᱞᱟᱹᱜᱤᱫ ᱛᱤᱧ ᱵᱮᱴᱟ ᱞᱮᱱᱟ᱾ ᱟᱵᱚ ᱫᱚᱵᱚ ᱟᱫᱟᱱᱟ, ᱟᱵᱚ ᱦᱚ ᱠᱚᱣᱟᱜ ᱛᱟᱞᱟᱨᱮ ᱡᱟᱦᱟᱱᱟᱜ ᱨᱮᱭᱟᱜ ᱠᱟᱹᱢᱤ ᱵᱟᱹᱱᱩᱜᱼᱟ, ᱡᱟᱜᱟᱨ ᱨᱮᱭᱟᱜ ᱵᱟᱹᱱᱩᱜᱼᱟ, ᱚᱛᱮ ᱦᱟᱥᱟ ᱨᱮᱭᱟᱜ ᱵᱟᱹᱱᱩᱜᱼᱟ, ᱯᱚᱭᱥᱟ ᱴᱟᱠᱟ ᱵᱤᱛᱟᱹ ᱨᱮᱭᱟᱜ ᱵᱟᱹᱱᱩᱜᱼᱟ᱾ ᱞᱮᱠᱤᱱ ᱦᱚ ᱠᱚᱠᱚ ᱠᱩᱞᱤ ᱵᱩᱮ ᱟᱠᱚᱣᱟᱜ ᱞᱮᱠᱟᱛᱮ, ᱟᱞᱮ ᱫᱚ ᱱᱤᱝᱠᱟ ᱞᱮ ᱞᱮᱞ ᱥᱟᱱᱟᱝ ᱛᱟᱱᱟ ᱢᱮᱱᱛᱮ ᱥᱟᱦᱤᱛᱭᱚ ᱨᱮ ᱡᱚᱵ ᱠᱟᱡᱮ ᱦᱤᱡᱩᱜᱼᱮ, ᱟᱠᱚ ᱤᱱᱟ ᱠᱚ ᱥᱟᱱᱟᱝᱟ ᱡᱮ ᱥᱟᱹᱨᱤᱜᱮ ᱟᱵᱚ ᱪᱤᱢᱤᱱ ᱵᱚ ᱚᱞᱟᱰᱟ, ᱪᱤᱢᱤᱱ ᱵᱚ ᱚᱞ ᱛᱟᱰᱟ, ᱚᱱᱟ ᱪᱤᱢᱤᱱ ᱵᱚ ᱥᱟᱜᱚᱢ ᱛᱟᱰᱟ᱾ ᱛᱚ ᱛᱤᱥᱤᱝ ᱱᱮᱱᱟ ᱡᱟᱜᱟᱨ ᱠᱚᱜᱮ ᱥᱟᱜᱚᱢ ᱟᱹᱜᱩ ᱠᱮᱛᱮ ᱟᱹᱞᱤᱧ ᱯᱮ ᱛᱤᱭᱟᱜ ᱡᱟᱜᱟᱨ ᱠᱚ ᱱᱮᱸᱰᱮ ᱞᱤᱧ ᱚᱢ ᱦᱟᱨᱚᱢ ᱞᱟᱹᱜᱤᱫ ᱞᱤᱧ ᱵᱮᱴᱟ ᱠᱟᱱᱟ᱾ ᱛᱚ ᱱᱮᱸᱰᱮ ᱡᱟᱦᱟᱱᱟᱜ ᱠᱤᱛᱟᱹᱵ ᱠᱚᱫᱚ ᱠᱟᱞᱤᱧ ᱤᱭᱟᱹ ᱛᱟᱰᱮ, ᱠᱟᱞᱤᱧ ᱟᱹᱜᱩ ᱛᱟᱰᱮ, ᱪᱮᱫᱟᱜ ᱪᱮ ᱮᱢᱤᱱ ᱯᱩᱨᱟᱹ ᱠᱤᱛᱟᱹᱵ ᱫᱚ ᱫᱤᱯᱤᱞ ᱵᱮ ᱜᱚᱜ ᱵᱟ ᱫᱚ ᱢᱩᱥᱠᱤᱞ ᱜᱮᱭᱟ᱾ ᱟᱹᱵᱤᱱ ᱨᱟᱭᱴᱟᱨ ᱠᱟᱱᱟ ᱵᱤᱱ, ᱟᱹᱵᱤᱱᱟᱜ ᱪᱤᱱᱟᱜ ᱪᱤᱱᱟᱜ ᱠᱤᱛᱟᱹᱵ ᱢᱮᱱᱟᱜᱼᱟ? ᱮᱱᱟᱝ ᱡᱚᱠᱷᱟ ᱵᱤᱱ ᱠᱟᱹᱡᱤ ᱧᱚᱜ ᱞᱤᱧ᱾ ᱟᱹᱞᱤᱧ ᱫᱚ ᱡᱚᱱᱚᱢ ᱫᱤᱥᱚᱢ ᱢᱟᱢᱟᱨᱟᱝ, ᱦᱟᱹᱛᱩ ᱫᱩᱱᱩ, ᱦᱤᱛᱟᱹ ᱦᱟᱥᱟ ᱨᱮᱭᱟᱜ ᱢᱟᱢᱟᱨᱟᱝ, ᱮᱸᱜᱟ ᱦᱟᱭᱟᱢ ᱨᱮᱭᱟᱜ ᱢᱟᱢᱟᱨᱟᱝ, ᱤᱱᱠᱟᱹ ᱤᱥᱩ ᱯᱩᱨᱮ ᱠᱤᱛᱟᱹᱵ ᱠᱚ ᱚᱞ ᱟᱠᱟᱱᱟ᱾ ᱠᱷᱟᱥ ᱠᱟᱭ ᱛᱮᱫᱚ ᱱᱤᱵᱚᱱᱫᱷ ᱯᱟᱨᱯᱟᱥ ᱨᱮᱜᱮ ᱤᱱᱟᱹ ᱠᱚ ᱚᱞ ᱟᱠᱟᱱᱟ, ᱛᱟᱠᱤ ᱡᱚ ᱟᱵᱚᱣᱟᱜ ᱠᱟᱡᱤ ᱡᱟᱜᱟᱨ ᱯᱟᱭᱴᱤ ᱠᱚ ᱢᱮᱱᱟᱜ, ᱤᱱᱟᱹ ᱠᱚ ᱱᱮᱱ ᱡᱮᱱᱟᱨᱮᱥᱚᱱ ᱠᱚ ᱛᱟᱞᱟᱨᱮ ᱟᱹᱜᱩᱭ ᱛᱮᱭᱟᱜ, ᱢᱟᱱᱮ ᱤᱱᱟᱹ ᱢᱟᱫᱷᱭᱚᱢ ᱛᱮ ᱠᱤᱱᱟ ᱤᱱᱟᱹ ᱠᱚ ᱟᱹᱜᱩ ᱫᱟᱲᱮ᱾ ᱮᱱᱛᱮ ᱤᱱᱟᱹ ᱠᱚᱞᱮ, ᱢᱟᱱᱮ ᱡᱟᱢᱥᱮᱫᱽᱯᱩᱨ ᱨᱮᱫᱚ ᱛᱤᱱᱟᱹᱜ ᱡᱟᱦᱟᱱᱟᱜ ᱠᱤᱛᱟᱹᱵ ᱚᱞ ᱞᱟᱹᱜᱤᱫ ᱦᱚᱸ ᱢᱤᱫ ᱯᱮᱯᱟᱨ ᱨᱮᱭᱟᱜ ᱠᱷᱚᱨᱪᱟ ᱢᱮᱱᱟᱜᱼᱟ, ᱯᱮᱱ ᱨᱮᱭᱟᱜ ᱠᱷᱚᱨᱪᱟ ᱢᱮᱱᱟᱜᱼᱟ, ᱥᱟᱵᱱᱟ ᱞᱮᱠᱟᱱᱟᱜ ᱠᱷᱚᱨᱪᱟ ᱢᱮᱱᱟᱜᱼᱟ᱾ ᱢᱤᱫᱴᱮᱱ ᱠᱤᱛᱟᱹᱵ ᱵᱤᱱ ᱪᱷᱟᱯᱟᱭᱟ, ᱛᱚ ᱤᱱᱟᱹ ᱞᱟᱹᱜᱤᱫ ᱦᱚᱸ ᱠᱷᱚᱨᱪᱟ ᱢᱮᱱᱟᱜᱼᱟ᱾ ᱛᱚ ᱤᱱᱟᱹ ᱢᱮᱱᱛᱮ ᱟᱹᱞᱤᱧ ᱱᱤᱡᱮ ᱩᱰᱩᱠ ᱠᱟᱱᱟ ᱦᱩᱭᱱᱟ, ᱱᱤᱡᱮ ᱠᱟᱱᱟ ᱠᱩᱨᱩᱢᱩᱴᱩ ᱦᱩᱭᱱᱟ, ᱟᱹᱞᱤᱧ ᱠᱚᱞᱟᱱ ᱤ-ᱵᱩᱠ ᱟᱹᱞᱤᱧ ᱮᱦᱚᱵ ᱛᱟᱨᱟ ᱞᱤᱧ᱾ ᱮᱱᱰ ᱥᱟᱵᱟᱱ ᱞᱮᱠᱟᱱ ᱞᱮᱠᱷᱚᱠ ᱠᱚᱵᱤ ᱟᱯᱱᱟ ᱟᱯᱱᱟ ᱠᱤᱛᱟᱹᱵ ᱠᱚ ᱟᱹᱜᱩ ᱠᱟᱛᱮ ᱠᱚ ᱦᱤᱡᱩᱜᱼᱟ, ᱰᱟᱭᱨᱮᱠᱴ ᱯᱟᱴᱷᱚᱠ ᱠᱚ ᱛᱟᱞᱟ ᱨᱮᱠᱚ ᱵᱮᱴᱟᱨᱱᱟᱭᱟ ᱤᱱᱟᱹ ᱠᱤᱛᱟᱹᱵ ᱠᱚ᱾ ᱟᱫᱚ ᱱᱤᱱᱟᱹ ᱞᱟᱹᱜᱤᱫ ᱫᱚ ᱡᱟᱦᱟᱱ ᱯᱮᱯᱟᱨ ᱣᱟᱨᱠ ᱨᱮᱭᱟᱜ ᱫᱚᱨᱠᱟᱨ ᱵᱟᱹᱱᱩᱜᱼᱟ, ᱡᱟᱦᱟᱱ ᱦᱟᱨᱰ ᱠᱚᱯᱤ ᱨᱮᱭᱟᱜ ᱫᱚᱨᱠᱟᱨ ᱵᱟᱹᱱᱩᱜᱼᱟ᱾ ᱥᱚᱯᱷᱴ ᱠᱚᱯᱤ ᱥᱟᱵᱟᱱ ᱠᱚ ᱞᱮᱞ ᱫᱤᱭᱮ, ᱯᱟᱲᱦᱟᱣ ᱫᱤᱭᱮ, ᱟᱵᱚ ᱠᱷᱚᱨᱪᱟ ᱦᱚᱸ ᱵᱟᱪᱟᱣ ᱮᱱᱟ᱾ ᱤᱱᱟᱹ ᱫᱚ ᱵᱟᱭ ᱥᱤᱠᱟ ᱠᱟᱱᱟ ᱤ-ᱵᱩᱠ? ᱵᱟᱭ ᱥᱤᱠᱟ᱾ ᱪᱮᱱᱟᱜ ᱧᱩᱛᱩᱢ ᱤ-ᱵᱩᱠ ᱨᱮᱭᱟᱜ? ᱠᱚᱞᱟᱱ ᱤ-ᱵᱩᱠ᱾ ᱠᱚᱞᱟᱱ ᱤ-ᱵᱩᱠ᱾ ᱭᱟ᱾ ᱟᱫᱚ ᱤᱱᱟᱹ ᱞᱚᱜᱛᱮ ᱤᱥᱩ ᱯᱩᱨᱮ ᱦᱚ ᱠᱚᱣᱟᱜ ᱠᱟᱡᱤ ᱡᱟᱜᱟᱨ ᱠᱚ, ᱡᱚᱠᱚᱭ ᱡᱚᱠᱚᱭ ᱠᱟᱡᱤ ᱡᱟᱜᱟᱨ ᱫᱚ ᱠᱟ ᱛᱟᱭ᱾ ᱟᱠᱚ ᱫᱚ ᱯᱩᱨᱟᱹ ᱯᱩᱨᱟᱹ ᱠᱚ ᱚᱞᱮᱭᱟ᱾ ᱤᱱᱟᱹ ᱫᱚ ᱠᱚ ᱢᱮᱛᱟᱜᱼᱟ ᱨᱤᱥᱟᱨᱪ ᱯᱮᱯᱟᱨ ᱠᱚ ᱠᱚ ᱚᱞᱮᱭᱟ, ᱨᱤᱥᱟᱨᱪ ᱯᱮᱯᱟᱨ, ᱮᱱᱛᱮ ᱥᱳᱫᱷ ᱯᱚᱛᱨᱚ ᱠᱚ ᱠᱚ ᱚᱞᱮᱭᱟ᱾ ᱛᱚ ᱮᱱᱠᱷᱟᱱ ᱠᱚᱣᱟᱜ ᱞᱟᱹᱜᱤᱫ ᱛᱮ ᱟᱹᱞᱤᱧ ᱚᱸᱰᱮ ᱢᱤᱫ ᱯᱟᱭᱴᱮ ᱞᱤᱧ ᱯᱟᱭᱴᱮ ᱱᱚᱣᱟ ᱛᱟᱨᱟ, ᱫᱩᱠᱩ ᱵᱩᱫᱟ ᱧᱩᱛᱩᱢ ᱛᱮ ᱣᱮᱵᱥᱟᱭᱤᱴ ᱞᱤᱧ ᱪᱟᱞᱟᱣ ᱛᱟᱨᱟ᱾ ᱤᱱᱛᱟᱜ ᱨᱮᱭᱚ ᱚᱠᱚᱱ ᱠᱚ ᱠᱚ ᱥᱟᱱᱟᱢ ᱠᱟᱱᱟ ᱪᱮ ᱠᱚ ᱚᱞ ᱫᱟᱭᱮ, ᱢᱟᱱᱮ ᱚᱞᱮᱭᱟ ᱠᱚ, ᱩᱱᱠᱩ ᱠᱚ ᱦᱤᱡᱩᱜ ᱫᱟᱭᱮ, ᱮᱸᱰᱮ ᱟᱠᱚᱣᱟᱜ ᱯᱮᱯᱟᱨ ᱯᱨᱮᱡᱮᱱᱴᱮᱥᱚᱱ ᱠᱚ ᱡᱚᱜᱟᱣ ᱫᱟᱭᱮ᱾ ᱟᱹᱞᱤᱧ ᱯᱟᱨᱵᱚᱛᱤ ᱦᱚᱨᱚ, ᱡᱳᱥᱯᱩᱨ ᱯᱟᱭ ᱛᱮᱞᱤᱧ ᱦᱤᱡᱩᱜ ᱠᱟᱱᱟ᱾ ᱛᱤᱥᱤᱧ ᱴᱷᱟᱠᱩᱨᱢᱩᱸᱰᱟ ᱨᱮ ᱟᱵᱚ ᱦᱚ ᱥᱟᱱᱟᱜᱚᱢ ᱮᱠᱟᱰᱮᱢᱤ ᱦᱚᱵᱟᱱ ᱛᱟᱱᱟ᱾ ᱱᱤᱱᱛᱟ ᱨᱮ ᱟᱵᱚ ᱥᱚᱵᱮᱱ ᱯᱟᱭ ᱛᱮᱠᱚ ᱦᱤᱡᱩᱜ ᱠᱟᱱᱟ᱾ ᱟᱵᱚ ᱡᱷᱟᱲᱠᱷᱚᱸᱰ ᱯᱟ, ᱢᱚᱭᱩᱨᱵᱷᱚᱸᱡᱽ ᱯᱟ, ᱠᱮᱣᱡᱷᱚᱨ ᱯᱟ, ᱴᱷᱟᱠᱩᱨᱢᱩᱸᱰᱟ ᱯᱟ, ᱥᱚᱵᱮᱱ ᱯᱟᱭ ᱛᱮᱠᱚ ᱵᱮᱴᱟ ᱟᱠᱟᱱᱟ᱾ ᱱᱤᱱᱛᱟ ᱨᱮ ᱠᱚᱵᱤ ᱚᱸᱰᱚ ᱞᱮᱠᱷᱚᱠ ᱠᱚᱣᱟᱜ ᱥᱚᱢᱢᱤᱞᱚᱱᱤ ᱪᱟᱹᱞᱩ ᱟᱠᱟᱱᱟ᱾ ᱮᱱ ᱥᱚᱢᱢᱤᱞᱚᱱᱤ ᱨᱮ ᱥᱚᱵᱮᱱ ᱠᱚ ᱵᱷᱟᱜᱚᱭᱮᱫ ᱠᱮᱛᱮ, ᱚᱠᱚᱱᱟ ᱠᱚᱠᱚ ᱟᱹᱣᱩ ᱠᱮᱰᱮ ᱚᱞ ᱠᱮᱛᱮ, ᱮᱱ ᱚᱞ ᱠᱚ ᱥᱚᱵᱮᱱ ᱠᱚ ᱛᱟᱨ ᱠᱚ ᱱᱤᱛᱤᱨᱮ ᱛᱟᱱᱟ᱾ ᱚᱸᱰᱚ ᱮᱱ ᱱᱤᱛᱤᱨ ᱠᱮᱛᱮ ᱟᱞᱮᱭᱟᱜ ᱦᱚ ᱵᱷᱟᱥᱟ ᱥᱟᱦᱤᱛᱛᱚ ᱪᱤᱞᱠᱮ ᱪᱮᱛᱟᱱ ᱛᱮ ᱥᱮᱱᱚᱜᱼᱟ, ᱤᱱᱟᱹ ᱞᱟᱹᱜᱤᱫ ᱥᱚᱵᱮᱱ ᱠᱚᱜᱮᱞᱮ ᱪᱮᱥᱴᱟᱭᱮ ᱛᱟᱱᱟ᱾ ᱤᱱᱟᱹ ᱢᱮᱱᱛᱮ ᱥᱚᱵᱮᱱ ᱠᱚ ᱱᱤᱛᱟᱜ ᱞᱮ ᱦᱤᱡᱩᱜ ᱠᱟᱱᱮ, ᱱᱤᱱᱟ ᱪᱤᱞᱠᱮ ᱥᱚᱨᱠᱟᱨ ᱟᱞᱮ ᱡᱩᱫᱤ ᱦᱩᱲᱤᱧ ᱮ ᱥᱟᱦᱟᱡᱽᱡᱚ ᱞᱮᱭᱟ, ᱪᱮᱛᱟᱱ ᱛᱮ ᱦᱩᱲᱤᱧ ᱞᱮ ᱤᱫᱤ ᱨᱟᱠᱟᱵᱮᱭᱟ, ᱤᱱᱟᱹ ᱢᱮᱱᱛᱮ ᱥᱚᱨᱠᱟᱨ ᱛᱟᱜ ᱨᱮ ᱟᱨᱡᱤ ᱛᱮᱱᱮ ᱱᱤᱢᱱᱮᱝ ᱜᱮ ᱢᱟᱨ ᱠᱟᱡᱤ ᱠᱮᱛᱮ ᱟᱹᱞᱤᱧ ᱢᱩᱪᱟᱹᱫᱮ ᱛᱟᱱᱟ᱾ ᱟᱹᱞᱤᱧ ᱧᱩᱛᱩᱢ ᱦᱤᱨᱞᱟᱹ ᱠᱟᱭᱨᱟ ᱥᱤᱝ ᱵᱟᱸᱫᱤᱭᱟᱹ, ᱦᱚ ᱟᱭᱟᱢ ᱯᱟᱯᱟᱫᱤᱨ ᱡᱩᱢᱯᱩᱞᱮ, ᱦᱚ ᱞᱟᱝᱜᱩᱭᱮᱡᱽ ᱮᱡᱩᱠᱮᱥᱚᱱ ᱠᱟᱣᱩᱱᱥᱤᱞ ᱨᱮᱱ ᱥᱚᱢᱯᱟᱫᱚᱠ ᱪᱤ ᱥᱮᱠᱨᱮᱴᱟᱨᱤ ᱢᱮᱱᱛᱮ᱾ ᱪᱮᱫᱟᱜ ᱵᱟᱝ ᱛᱟᱱᱟ ᱛᱮᱥᱤᱧ? ᱛᱮᱥᱤᱧ ᱚᱛᱚᱞ ᱫᱩᱲᱩᱵ ᱠᱚᱣᱟᱜ ᱫᱩᱫᱩᱜᱟᱹᱨ ᱱᱤᱱᱛᱟ ᱚᱵᱟᱱ ᱛᱟᱱᱟ, ᱟᱠᱚᱣᱟᱜ ᱢᱤᱫ ᱥᱮᱱᱮᱞ ᱱᱤᱱᱛᱟ ᱨᱮ ᱚᱵᱟ ᱟᱠᱟᱱᱟ ᱱᱤᱱᱛᱟ ᱨᱮ᱾ ᱚᱠᱚᱱ ᱚᱠᱚᱱ ᱛᱮᱠᱚ ᱦᱤᱡᱩᱜ ᱛᱟᱱᱟ ᱛᱮᱥᱤᱧ? ᱛᱮᱥᱤᱧ ᱡᱷᱟᱲᱠᱷᱚᱸᱰ ᱯᱟᱭᱛᱮᱱ ᱠᱚ ᱦᱤᱡᱩᱜ ᱠᱟᱱᱟ, ᱢᱩᱛᱩᱞ ᱠᱩᱯᱩᱞ ᱞᱮᱠᱟᱛᱮ ᱦᱤᱨᱞᱟᱹ ᱰᱚᱵᱨᱚ ᱵᱩᱲᱤ ᱩᱞᱤ ᱛᱮᱠᱚ ᱠᱟᱥᱨᱟᱭ ᱠᱚ ᱫᱟᱫᱟ ᱛᱟᱠᱚ ᱮᱱᱠᱟ ᱡᱷᱟᱲᱠᱷᱚᱸᱰ ᱯᱟᱭᱛᱮ ᱠᱚ ᱦᱤᱡᱩᱜ ᱠᱟᱱᱟ᱾ ᱳᱰᱤᱥᱟ ᱨᱮᱱ ᱠᱚ, ᱟᱵᱚ ᱢᱚᱭᱩᱨᱵᱷᱚᱸᱡᱽ ᱡᱤᱞᱟ ᱨᱮᱱ ᱠᱚ, ᱠᱮᱣᱚᱱᱡᱷᱚᱨ ᱡᱤᱞᱟ ᱨᱮᱱ ᱠᱚ, ᱚᱸᱰᱚ ᱮᱴᱟᱜ ᱮᱴᱟᱜ ᱩᱯᱮᱫ ᱠᱚᱨᱮᱱ ᱠᱚ ᱥᱩᱯᱩᱨ ᱨᱮ ᱦᱚᱸ ᱠᱚ ᱱᱤᱱᱛᱟ ᱠᱚ ᱦᱩᱱᱤ ᱡᱩᱸᱰᱤ ᱠᱟᱱᱛᱮ ᱛᱮᱥᱤᱧ ᱚᱛᱚᱞ ᱫᱩᱲᱩᱵ ᱫᱩᱫᱩᱜᱟᱹᱨ ᱨᱮᱠᱚ ᱥᱮᱞ ᱟᱠᱟᱱᱟ᱾ ᱤᱱᱟᱹ ᱤᱫᱤ ᱠᱟᱛᱮ ᱟᱹᱞᱤᱧ ᱱᱤᱱᱟᱹᱞᱤᱧ ᱠᱟᱡᱤᱭᱮ, ᱥᱟᱦᱤᱛᱛᱚ ᱠᱚᱢᱟ ᱮᱴᱟᱜ ᱥᱟᱦᱤᱛᱛᱚ ᱠᱚ ᱛᱮ ᱮᱥᱩ ᱥᱚᱢᱨᱩᱫᱷᱤᱥᱟᱞᱤ ᱥᱟᱦᱤᱛᱛᱚ ᱢᱮᱱᱟᱜᱼᱟ, ᱪᱤᱱᱟ ᱪᱤ ᱞᱤᱴᱟᱨᱮᱪᱟᱨ ᱠᱚ ᱚᱞ ᱛᱚᱞ ᱠᱚ ᱚᱱᱟ ᱢᱮᱱᱟᱜᱼᱟ, ᱮᱥᱩ ᱯᱩᱨᱟᱹ ᱛᱟᱨᱮᱸᱜᱟ, ᱢᱟᱱᱮ ᱦᱤᱭᱩᱡᱽ ᱰᱚᱠᱩᱢᱮᱱᱴᱮᱥᱚᱱ ᱢᱮᱱᱟᱜ ᱨᱮᱭᱚᱜ ᱜᱮ, ᱢᱮᱱᱫᱚ ᱢᱤᱭᱮᱱ ᱠᱟᱡᱤ ᱱᱮᱛᱟᱨ ᱚᱥᱩᱵᱤᱫᱷᱟ ᱢᱮᱱᱟᱜᱼᱟ, ᱨᱟᱡᱽᱱᱳᱭᱛᱤᱠ ᱤᱪᱪᱷᱟ ᱥᱚᱠᱛᱤ ᱨᱮ ᱚᱵᱷᱟᱵᱽ ᱠᱟᱱᱟ ᱵᱚ ᱠᱟᱡᱤ ᱛᱮᱱᱮ, ᱤᱱᱟᱹ ᱤᱱᱟᱹ ᱢᱮᱱᱛᱮ ᱱᱟ ᱛᱚᱠ ᱨᱮ ᱤᱱᱟᱹ 8 ᱥᱤᱰᱩᱞ ᱨᱮ ᱠᱟ ᱤᱱᱠᱞᱩᱡᱚᱱ ᱟᱠᱟᱱᱟ᱾ ᱦᱚᱸ, ᱤᱱᱟᱹ ᱫᱚ ᱱᱟ ᱫᱚ ᱱᱚᱱ ᱥᱤᱰᱩᱞ ᱞᱟᱝᱜᱩᱭᱮᱡᱽ ᱠᱚᱣᱟᱜ ᱫᱚ ᱯᱨᱚᱛᱮᱠ 10 ᱵᱚᱨᱥᱚ ᱨᱮ ᱢᱤᱥᱮ ᱠᱮᱱᱫᱨᱚ ᱥᱟᱦᱤᱛᱛᱚ ᱮᱠᱟᱰᱮᱢᱤ ᱯᱮ ᱛᱮ ᱯᱩᱨᱚᱥᱠᱟᱨ ᱠᱚ ᱮᱢᱟ ᱠᱚ ᱛᱟᱦᱮᱱᱟ᱾ ᱠᱤᱱᱛᱩ ᱥᱤᱰᱩᱞ ᱨᱮ ᱦᱤᱡᱩᱜ ᱤᱱ ᱯᱚᱨᱮ ᱛᱮ ᱡᱟᱣ ᱵᱚᱨᱥᱚ ᱜᱮ, ᱢᱟᱱᱮ ᱡᱟᱣ ᱥᱤᱨᱢᱮ ᱜᱮ ᱱᱤᱠᱟ ᱠᱚ ᱮᱢᱟ ᱠᱚᱣᱟ᱾ ᱚᱸᱰᱚ ᱮᱥᱩ ᱮᱥᱩ ᱰᱤᱯᱟᱨᱴᱢᱮᱱᱴ ᱠᱚᱨᱮ, ᱮᱡᱩᱠᱮᱥᱚᱱᱟᱞ ᱰᱤᱯᱟᱨᱴᱢᱮᱱᱴ ᱠᱚᱨᱮ ᱦᱚ ᱵᱷᱟᱥᱟ ᱨᱮᱭᱟᱜ ᱰᱤᱯᱟᱨᱴᱢᱮᱱᱴ ᱠᱷᱳᱞᱟᱣ ᱮᱱᱛᱮ ᱦᱚ ᱵᱷᱟᱥᱟ ᱨᱮᱭᱟᱜ ᱯᱨᱚᱪᱟᱨ ᱯᱨᱚᱥᱟᱨ ᱚᱸᱰᱚ ᱤᱱᱟ ᱨᱮᱭᱟᱜ ᱯᱟᱯᱟᱫᱤᱨ ᱪᱤ ᱥᱤᱠᱠᱷᱟ ᱮᱥᱚ ᱮᱨᱯᱟᱛ ᱥᱮᱥᱱᱟ᱾ ᱪᱤᱱᱟ ᱵᱤᱱ ᱠᱟᱡᱤ ᱠᱟᱱ ᱱᱮᱛᱟᱨ ᱠᱚ ᱡᱩᱣᱟᱹᱱ ᱠᱚ ᱦᱚ ᱵᱷᱟᱥᱟ ᱠᱚ? ᱱᱟ ᱵᱟᱨᱥᱤᱝ ᱡᱩᱣᱟᱹᱱ ᱠᱚ ᱞᱟᱹᱜᱤᱫ ᱟᱹᱞᱤᱧ ᱱᱤᱱᱟ ᱜᱮᱞᱤᱧ ᱠᱟᱡᱤᱭᱮ, ᱡᱩᱫᱤ ᱦᱚ ᱵᱷᱟᱥᱟ ᱨᱮᱭᱟᱜ ᱥᱤᱠᱨᱩᱛᱤ ᱠᱚ ᱱᱟᱢ ᱛᱟᱱᱟ, ᱮᱸᱰᱮ ᱫᱚ ᱮᱞᱟᱵᱩ ᱨᱟᱡᱽ ᱨᱟᱥᱛᱟ ᱨᱮ ᱟᱱᱫᱳᱞᱚᱱ ᱞᱚᱜ ᱛᱮ ᱟᱵᱚ ᱵᱷᱟᱥᱟ ᱥᱟᱦᱤᱛᱛᱚ ᱨᱮᱭᱟᱜ ᱟᱱᱫᱳᱞᱚᱱ ᱱᱮ ᱱᱤᱠᱟ ᱠᱚᱵᱤ ᱥᱚᱢᱢᱮᱞᱚᱱ ᱪᱮ ᱞᱮᱠᱷᱚᱠ ᱥᱚᱢᱢᱮᱞᱚᱱ ᱢᱟᱫᱽᱫᱷᱚᱢ ᱛᱮ ᱨᱮ ᱟᱱᱫᱳᱞᱚᱱ ᱠᱚ ᱢᱟᱨᱟᱝ ᱢᱟᱨᱟᱝ ᱟᱱᱫᱳᱞᱚᱱ ᱠᱚᱠᱚ ᱵᱟᱭ ᱨᱟᱠᱟᱵ ᱟᱠᱟᱫ, ᱚᱸᱰᱮ ᱥᱚᱨᱠᱟᱨ ᱮᱱ ᱟᱱᱫᱳᱞᱚᱱ ᱨᱮᱭᱟᱜ ᱯᱨᱚᱵᱷᱟᱵᱽ ᱛᱮ ᱵᱟᱹᱴᱤ ᱨᱮᱸᱜᱟᱣ ᱞᱮᱠᱟ ᱠᱚ ᱵᱟᱭ ᱪᱮ᱾ ᱟᱜᱟᱨ ᱥᱮᱬᱟ ᱯᱩᱛᱷᱤ ᱚᱞ ᱥᱟᱜᱟᱢ ᱦᱚᱵᱟᱫᱟᱭ ᱦᱩᱡᱩᱜ ᱛᱟᱱ ᱫᱤᱱ ᱨᱮ ᱱᱮ ᱦᱚ ᱥᱟᱱᱟᱜᱚᱢ ᱟᱠᱟᱰᱮᱢᱤ ᱠᱚᱢᱤᱴᱤ ᱯᱟᱭᱛᱮ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ, ᱟᱥᱟᱢ, ᱪᱷᱚᱛᱛᱤᱥᱜᱚᱲ ᱨᱮᱱ ᱠᱚ ᱛᱚᱨᱟᱝ ᱵᱚ ᱵᱤᱞᱟᱥᱯᱩᱨ ᱯᱮ ᱨᱮᱱ ᱠᱚ ᱵᱚ ᱫᱤᱯᱤᱞᱤ ᱞᱮᱱᱮ ᱛᱮ ᱢᱩᱥᱤᱢ ᱢᱟᱨᱟᱝ ᱚᱛᱚᱞ ᱫᱩᱲᱩᱵ ᱡᱩᱢᱵᱩᱞᱟᱭ ᱵᱚ ᱵᱟᱭ ᱠᱮᱭᱟ᱾ ᱟᱵᱚ ᱦᱚ ᱠᱟᱡᱤ ᱫᱚ ᱠᱟᱡᱤ ᱨᱩᱯ ᱨᱮᱜᱮ ᱛᱟᱦᱮᱸ ᱠᱟᱱᱟ, ᱚᱞ ᱨᱩᱯ ᱨᱮᱫᱚ ᱠᱟ ᱛᱟᱦᱮᱸ ᱠᱟᱱᱟ᱾ ᱢᱮᱱᱫᱚ ᱞᱟᱠᱷ ᱵᱚᱫᱨᱟ ᱛᱟᱹᱠᱤᱱ ᱟᱹᱠᱤᱱ ᱫᱚ 1910 ᱨᱮ ᱵᱟᱭᱤᱠᱮᱱ ᱪᱟᱭᱵᱟᱥᱟ ᱡᱤᱭᱚᱱ᱾ ᱡᱤᱞᱟ ᱥᱠᱩᱞ ᱨᱮᱜᱮᱧ ᱯᱟᱲᱦᱟᱣ ᱞᱮᱱᱟ᱾ ᱡᱤᱞᱟ ᱥᱠᱩᱞ ᱨᱮᱜᱮ 1942 ᱨᱮᱜᱮ ᱢᱮᱴᱨᱤᱠ ᱯᱚᱨᱤᱠᱠᱷᱟ ᱫᱚᱠᱤᱱ ᱯᱟᱥ ᱞᱮᱫᱟ᱾ ᱟᱹᱠᱤᱱᱟᱜ ᱡᱤᱵᱚᱱᱤ ᱯᱩᱨᱟᱹ ᱠᱟᱹᱧ ᱠᱟᱹᱴᱤᱡ ᱛᱮᱱᱟ, ᱢᱮᱱᱫᱚ ᱟᱹᱠᱤᱱ ᱫᱚ 1942 ᱨᱮᱜᱮ ᱠᱤᱱ ᱢᱮᱴᱨᱤᱠ ᱯᱚᱨᱤᱠᱠᱷᱟ ᱫᱚᱠᱤᱱ ᱯᱟᱥ ᱞᱮᱫᱟ᱾ ᱟᱹᱠᱤᱱ ᱞᱚ ᱛᱮ ᱯᱟᱲᱦᱟᱣ ᱠᱤᱫᱤᱧ ᱱᱟᱦᱚᱸ ᱢᱮᱱᱫᱚ ᱦᱟᱜᱟᱨ ᱡᱤᱛ ᱜᱮ ᱢᱮᱱᱟᱜ ᱠᱤᱱᱟ᱾ ᱮᱱᱠᱤᱱ ᱫᱚ ᱤᱧᱟᱹᱜ ᱧᱩᱛᱩᱢ ᱫᱚ ᱦᱚᱵᱟᱜ ᱠᱟᱱᱟ ᱢᱟᱱᱛᱮᱱ ᱡᱟᱭᱫᱟᱨ ᱥᱤᱝ᱾